ᱛᱚ ᱜᱚᱢᱠᱮ ᱫᱚᱨᱠᱷᱟᱥᱛᱚ ᱞᱮ ᱮᱢᱟᱫ ᱫᱮᱭᱟ, ᱮᱢ ᱠᱟᱛᱮ ᱩᱱᱤ ᱢᱮᱱ ᱠᱮᱫ, "ᱤᱧ ᱢᱟ ᱚᱱᱟ ᱵᱟᱹᱧ ᱵᱟᱲᱟᱭᱟ, ᱤᱧᱡᱤᱱᱤᱭᱟᱨ ᱥᱟᱨ ᱨᱤᱯᱳᱨᱴ ᱦᱟᱸᱜ ᱤᱢᱟᱹᱧᱟ ᱱᱟᱜ, ᱚᱱᱟ ᱨᱤᱯᱳᱨᱴ ᱧᱟᱢ ᱠᱟᱛᱮ ᱱᱟᱜ ᱡᱟᱦᱟᱱᱟᱜ ᱯᱚᱫᱚᱠᱷᱮᱯ ᱤᱧ ᱤᱫᱤᱭᱟ᱾" ᱛᱚ ᱟᱞᱮᱭᱟᱜ ᱛᱟᱦᱮᱸᱭᱮᱱᱟ, ᱡᱩᱫᱤ ᱩᱱᱤ ᱡᱩᱫᱤ ᱯᱚᱫᱚᱠᱷᱮᱯ ᱵᱟᱭ ᱤᱫᱤᱭᱟ, ᱚᱱᱟ ᱦᱚᱸᱞᱮ ᱢᱮᱱ ᱟᱠᱟᱫᱼᱟ ᱡᱮ ᱱᱚᱣᱟ ᱛᱮᱦᱮᱧ ᱫᱟᱹᱵᱤ ᱥᱟᱠᱟᱢ ᱡᱟᱦᱟᱸ ᱞᱮ ᱮᱢ ᱟᱠᱟᱫᱼᱟ, ᱚᱱᱟ ᱢᱤᱫᱴᱟᱝ ᱠᱚᱯᱤ ᱫᱚ ᱦᱟᱸᱜ ᱠᱚᱞᱮᱠᱴᱚᱨ ᱞᱮ ᱮᱢᱟᱭ ᱠᱟᱱᱟ, ᱥᱟᱵ ᱠᱚᱞᱮᱠᱴᱚᱨ ᱞᱮ ᱮᱢᱟᱭ ᱠᱟᱱᱟ, ᱟᱨ ᱮᱢᱮᱞᱮ ᱦᱚᱸᱞᱮ ᱮᱢᱟᱭ ᱠᱟᱱᱟ᱾ ᱡᱩᱫᱤ 15 ᱢᱟᱦᱟ ᱵᱷᱤᱛᱨᱤ ᱨᱮ ᱡᱩᱫᱤ ᱵᱟᱭ ᱠᱟᱹᱢᱤᱭᱟ, ᱮᱱᱠᱷᱟᱱ ᱫᱚ ᱟᱞᱮ ᱫᱚ ᱯᱩᱱᱭᱟᱹ ᱟᱨᱦᱚᱸ ᱠᱚᱞᱮᱠᱴᱚᱨ ᱢᱤᱫᱴᱟᱝ ᱟᱨᱦᱚᱸ ᱨᱤᱢᱟᱭᱤᱱᱰᱟᱨ ᱞᱮ ᱮᱢᱟᱭᱟ, ᱥᱟᱶᱛᱮ ᱵᱤᱰᱤᱳ ᱴᱷᱮᱱ ᱟᱨ ᱦᱮᱡ ᱠᱟᱛᱮ ᱟᱨ ᱞᱮ ᱱᱮᱦᱚᱨᱚᱜᱼᱟ ᱡᱮ ᱚᱱᱟ ᱨᱟᱥᱛᱟ ᱨᱮ ᱪᱮᱫ ᱯᱮ ᱪᱮᱠᱟ ᱠᱮᱜᱼᱟ᱾ ᱥᱤᱢ ᱠᱩᱢᱵᱽᱲᱩ, ᱢᱮᱨᱚᱢ ᱠᱩᱢᱵᱽᱲᱩ, ᱰᱟᱹᱝᱨᱤ ᱠᱩᱢᱵᱽᱲᱩ ᱟᱨ ᱴᱟᱠᱟ ᱯᱩᱭᱥᱟᱹ ᱮᱢᱟᱱ ᱠᱩᱢᱵᱽᱲᱩ ᱯᱮ ᱧᱮᱞ ᱟᱠᱟᱫᱼᱟ, ᱢᱮᱱᱠᱷᱟᱱ ᱛᱤᱥ ᱯᱮ ᱧᱮᱞ ᱟᱠᱟᱫᱼᱟ ᱢᱤᱫᱴᱟᱝ ᱠᱚᱝᱠᱨᱤᱴ ᱨᱚᱰ ᱠᱩᱢᱵᱽᱲᱩ ᱟᱠᱟᱱᱟ? ᱱᱚᱝᱠᱟᱱ ᱜᱷᱚᱴᱚᱱᱟ ᱜᱷᱚᱴᱟᱣ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱝ ᱴᱷᱟᱹᱠᱩᱨᱢᱩᱸᱰᱟᱹ ᱵᱚᱱᱚᱛ ᱵᱷᱚᱨᱟᱱᱰᱤᱭᱟ ᱯᱚᱧᱪᱟᱭᱮᱛ ᱨᱮᱱᱟᱝ ᱠᱩᱞᱟᱹᱭᱡᱟᱹᱣ ᱟᱹᱛᱩ ᱨᱮ᱾ ᱠᱩᱞᱟᱹᱭᱡᱟᱹᱣ ᱟᱹᱛᱩ ᱞᱟᱛᱟᱨ ᱴᱚᱞᱟ ᱨᱮ ᱢᱤᱫ ᱠᱚᱝᱠᱨᱤᱴ ᱨᱳᱰ ᱦᱩᱱᱟᱹᱝ ᱦᱩᱭ ᱠᱚᱜᱼᱟ, ᱢᱮᱱᱠᱷᱟᱱ ᱚᱱᱟ ᱠᱩᱢᱵᱽᱲᱩ ᱠᱟᱛᱮᱫ ᱟᱨ ᱢᱤᱫᱴᱟᱝ ᱡᱟᱭᱜᱟ ᱨᱮ ᱦᱩᱭ ᱟᱠᱟᱱᱟ᱾ ᱪᱟᱞᱟᱣᱮᱱ 15/5/2022 ᱦᱤᱞᱳᱜ ᱴᱷᱟᱹᱠᱩᱨᱢᱩᱸᱰᱟᱹ ᱵᱞᱚᱠ ᱪᱮᱭᱟᱨᱢᱮᱱ ᱥᱚᱨᱳᱡᱚᱱᱤ ᱢᱩᱱᱰᱟ, ᱵᱷᱟᱭᱤᱥ ᱪᱮᱭᱟᱨᱢᱮᱱ ᱥᱚᱱᱛᱳᱥ ᱠᱩᱢᱟᱨ ᱢᱚᱦᱟᱱᱛᱚ ᱠᱩᱞᱟᱹᱭᱡᱟᱹᱣ ᱟᱹᱛᱩ ᱦᱮᱡ ᱠᱟᱛᱮᱫ ᱠᱩᱞᱟᱹᱭᱡᱟᱹᱣ ᱨᱤᱱ ᱢᱟᱹᱡᱷᱤ ᱦᱟᱲᱟᱢ ᱥᱟᱶ ᱥᱟᱶᱛᱮ 4 ᱱᱚᱢᱵᱚᱨ ᱣᱟᱨᱰ ᱨᱤᱱ ᱣᱟᱨᱰ ᱢᱮᱢᱵᱚᱨ ᱥᱤᱝᱜᱩᱨᱟᱢ ᱢᱩᱨᱢᱩ ᱟᱨ ᱟᱹᱛᱩ ᱦᱚᱲ ᱛᱮᱠᱚ ᱟᱞᱳᱪᱚᱱᱟ ᱞᱮᱫᱼᱟ ᱡᱮ ᱟᱯᱮ ᱞᱟᱛᱟᱨ ᱴᱚᱞᱟ ᱨᱮ ᱢᱤᱫᱴᱟᱝ ᱠᱚᱝᱠᱨᱤᱴ ᱨᱳᱰ ᱦᱮᱡ ᱟᱠᱟᱱᱟ ᱟᱨ ᱚᱱᱟ ᱟᱞᱳᱪᱚᱱᱟ ᱥᱟᱶ ᱥᱟᱶᱛᱮ ᱚᱱᱟ ᱡᱟᱦᱟᱸ ᱨᱮ ᱞᱟᱛᱟᱨ ᱴᱚᱞᱟ ᱨᱮᱱᱟᱜ ᱠᱚᱝᱠᱨᱤᱴ ᱚᱠᱟᱨᱮ ᱦᱩᱭᱩᱜᱼᱟ, ᱚᱱᱟ ᱦᱚᱨ ᱦᱚᱸᱠᱚ ᱧᱮᱞ ᱞᱮᱫᱼᱟ᱾ ᱚᱸᱰᱮ ᱪᱮᱭᱟᱨᱢᱮᱱ ᱦᱚᱸᱭ ᱫᱮᱠᱷᱟᱣᱟᱫ ᱠᱚ ᱛᱟᱦᱮᱸᱫ ᱱᱚᱣᱟ ᱴᱷᱟᱶ ᱨᱮ ᱠᱚᱝᱠᱨᱤᱴ ᱨᱳᱰ ᱦᱩᱭᱩᱜᱼᱟ ᱢᱮᱱᱛᱮ᱾ ᱢᱮᱱᱠᱷᱟᱱ 2 ᱪᱟᱸᱫᱚ ᱛᱟᱭᱚᱢ ᱧᱮᱞ ᱮᱱᱟ ᱡᱮ ᱚᱱᱟ ᱞᱟᱛᱟᱨ ᱴᱚᱞᱟ ᱨᱮ ᱵᱟᱝ ᱦᱩᱭ ᱠᱟᱛᱮ ᱚᱱᱟ ᱥᱚᱲᱚᱠ ᱟᱨ ᱢᱤᱫᱴᱟᱝ ᱴᱚᱞᱟ ᱨᱮ ᱦᱩᱭ ᱟᱠᱟᱱᱟ᱾ ᱡᱟᱦᱟᱸ ᱨᱮ ᱦᱩᱭᱮᱱᱟ ᱚᱸᱰᱮ ᱫᱚ ᱠᱚᱞᱮᱡᱟᱹᱣ ᱞᱟᱛᱟᱨ ᱴᱚᱞᱟ ᱢᱮᱱᱛᱮ ᱦᱚᱸ ᱚᱞ ᱟᱠᱟᱱᱟ᱾ ᱢᱮᱱᱠᱷᱟᱱ ᱫᱚ ᱚᱱᱟ ᱤᱫᱤ ᱠᱟᱛᱮ ᱚᱱᱟ ᱠᱩᱞᱟᱹᱭᱡᱟᱹᱣ ᱟᱹᱛᱩ ᱨᱤᱱ ᱦᱚᱲ ᱠᱚ ᱦᱚᱞᱟᱱᱚᱜ ᱵᱤᱰᱤᱳ ᱥᱟᱢᱥᱩᱱᱫᱚᱨ ᱴᱩᱰᱩ ᱴᱷᱮᱱ ᱢᱤᱫ ᱫᱟᱹᱵᱤ ᱥᱟᱠᱟᱢ ᱠᱚ ᱮᱢ ᱟᱠᱟᱫᱼᱟ ᱡᱮ ᱡᱟᱦᱟᱸᱭ ᱱᱚᱣᱟ ᱦᱚᱨ ᱮ ᱠᱩᱢᱵᱽᱲᱩ ᱟᱠᱟᱫᱼᱟ, ᱩᱱᱤ ᱟᱹᱰᱤ ᱩᱥᱟᱹᱨᱟ ᱥᱟᱵ ᱠᱟᱛᱮ ᱟᱡ ᱯᱨᱚᱛᱤ ᱠᱟᱨᱡᱟᱱᱩᱥᱴᱷᱟᱱ ᱤᱫᱤ ᱢᱟ ᱟᱨ ᱡᱟᱦᱟᱸᱭ ᱞᱟᱛᱟᱨ ᱴᱚᱞᱟ ᱨᱮ ᱠᱚᱝᱠᱨᱤᱴ ᱦᱩᱭᱩᱜ ᱠᱟᱛᱷᱟ, ᱚᱱᱟ ᱦᱚᱸ ᱠᱚᱝᱠᱨᱤᱴ ᱦᱩᱭᱩᱜ ᱢᱟ᱾ ᱛᱚᱵᱮ ᱪᱚᱞᱚ ᱚᱱᱟ ᱨᱮᱭᱟᱜ ᱢᱤᱫ ᱨᱮᱛᱮᱫ ᱵᱚᱱ ᱧᱮᱞᱟ᱾ ᱥᱤᱝᱜᱷᱚᱨᱟᱢ ᱢᱩᱨᱢᱩ, ᱟᱹᱛᱩ ᱠᱩᱞᱟᱹᱭᱡᱟᱹᱣ᱾ ᱛᱮᱦᱮᱧ ᱪᱮᱫ ᱠᱷᱟᱹᱛᱤᱨ ᱱᱚᱣᱟ ᱵᱤᱰᱤᱳ ᱚᱯᱷᱤᱥ ᱯᱮ ᱦᱮᱡ ᱞᱮᱱᱟ? ᱵᱤᱰᱤᱳ ᱚᱯᱷᱤᱥ ᱫᱚ ᱦᱮᱡ ᱞᱮᱱᱟᱞᱮ, ᱟᱞᱮ ᱢᱤᱫᱴᱟᱝ ᱨᱟᱥᱛᱟ ᱠᱟᱹᱢᱤ ᱦᱮᱡ ᱞᱮᱱᱟ, ᱠᱚᱝᱠᱨᱤᱴ ᱨᱟᱥᱛᱟ ᱦᱮᱡ ᱞᱮᱱᱟ ᱪᱮᱭᱟᱨᱢᱮᱱ ᱛᱷᱨᱳ ᱛᱮ᱾ ᱪᱮᱭᱟᱨᱢᱮᱱ ᱱᱤᱡᱮ ᱪᱟᱞᱟᱣ ᱞᱮᱱᱟᱭ, ᱵᱷᱟᱭᱤᱥ ᱪᱮᱭᱟᱨᱢᱮᱱ ᱪᱟᱞᱟᱣ ᱞᱮᱱᱟᱭ ᱟᱹᱛᱩ ᱛᱮ, ᱟᱞᱮ ᱞᱟᱹᱭᱟᱫ ᱞᱮᱭᱟ ᱚᱱᱟ ᱠᱚᱝᱠᱨᱤᱴ ᱫᱚ ᱱᱟᱦᱟᱜ ᱟᱯᱮ ᱱᱚᱣᱟ ᱛᱚᱲᱚ ᱥᱟᱭ ᱨᱮ ᱦᱩᱭᱩᱜᱼᱟ, ᱠᱩᱞᱤᱡᱩ ᱛᱚᱲᱚ ᱥᱟᱭ ᱨᱮ ᱦᱩᱭᱩᱜᱼᱟ ᱢᱮᱱ ᱠᱮᱜᱼᱟᱭ᱾ ᱛᱚ ᱚᱱᱟ ᱠᱚᱝᱠᱨᱤᱴ ᱫᱚ ᱪᱮᱫ ᱪᱤᱠᱟᱹ ᱟᱠᱟᱱᱟ? ᱚᱱᱟ ᱠᱚᱝᱠᱨᱤᱴ ᱨᱟᱥᱛᱟ ᱫᱚ ᱮᱴᱟᱜ ᱡᱟᱭᱜᱟ ᱨᱮ ᱠᱚᱨᱟᱣ ᱟᱠᱟᱱᱟ᱾ ᱛᱚ ᱪᱮᱫ ᱞᱮᱠᱟ ᱨᱮ ᱟᱯᱮ ᱯᱮ ᱵᱟᱲᱟᱭ ᱠᱮᱜᱼᱟ ᱮᱴᱟᱜ ᱞᱮᱠᱟ? ᱟᱞᱮ ᱵᱟᱲᱟᱭ ᱠᱮᱜᱼᱟ ᱞᱮ ᱱᱚᱝᱠᱟ ᱡᱮ ᱵᱟᱨ ᱯᱮ ᱦᱚᱲ ᱞᱮ ᱪᱟᱞᱟᱣ ᱞᱮᱱᱟ ᱚᱱᱛᱮ ᱫᱟᱬᱟᱱ, ᱫᱟᱬᱟ ᱠᱟᱛᱮ ᱞᱮ ᱧᱮᱞᱟ ᱫᱚ ᱚᱱᱟ ᱠᱚᱞᱮᱡᱽ ᱠᱚᱝᱠᱨᱤᱴ ᱨᱟᱥᱛᱟ ᱫᱚ ᱮᱴᱟᱜ ᱡᱟᱭᱜᱟ ᱨᱮ ᱠᱚᱨᱟᱣ ᱟᱠᱟᱱᱟ ᱢᱮᱱᱛᱮ᱾ ᱛᱮᱦᱮᱧ ᱪᱮᱫ ᱫᱟᱹᱵᱤ ᱥᱟᱠᱟᱢ ᱯᱮ ᱮᱢᱟ ᱫᱮᱭᱟ? ᱛᱮᱦᱮᱧ ᱟᱞᱮ ᱢᱟᱱᱮ ᱴᱚᱞᱟ ᱨᱮ ᱢᱤᱴᱤᱝ ᱠᱟᱛᱮ, ᱦᱚᱞᱟ ᱧᱤᱫᱟᱹ ᱢᱤᱴᱤᱝ ᱠᱟᱛᱮ, ᱢᱤᱴᱤᱝ ᱫᱚᱨᱠᱷᱟᱥᱛᱚ ᱚᱞ ᱠᱟᱛᱮ, ᱡᱚᱛᱚ ᱦᱚᱲ ᱫᱚᱥᱠᱚᱛ ᱠᱟᱛᱮ ᱟᱞᱮ ᱵᱤᱰᱤᱳ ᱥᱟᱨ ᱢᱤᱫᱴᱟᱝ ᱫᱚᱨᱠᱷᱟᱥᱛᱚ ᱞᱮ ᱮᱢᱟᱫ ᱫᱮᱭᱟ᱾ ᱛᱚ ᱚᱱᱟ ᱫᱟᱹᱵᱤ ᱥᱟᱠᱟᱢ ᱫᱚ ᱪᱮᱫ ᱪᱮᱫ ᱠᱚ ᱛᱟᱦᱮᱸ ᱠᱟᱱ ᱛᱟᱦᱮᱸᱫ? ᱚᱱᱟ ᱫᱟᱹᱵᱤ ᱥᱟᱠᱟᱢ ᱫᱚ ᱟᱞᱮ ᱱᱚᱣᱟ ᱠᱚᱝᱠᱨᱤᱴ ᱨᱟᱥᱛᱟ ᱡᱟᱦᱟᱸ ᱨᱮ ᱠᱚᱨᱟᱣ ᱠᱟᱛᱷᱟ, ᱚᱱᱟ ᱚᱸᱰᱮ ᱜᱮ ᱠᱚᱨᱟᱜ ᱢᱟ ᱢᱮᱱᱛᱮ ᱟᱞᱮᱭᱟᱜ ᱫᱟᱹᱵᱤ᱾ ᱟᱨ ᱡᱟᱛᱮ ᱴᱚᱞᱟ ᱦᱚᱲ ᱡᱟᱛᱮ ᱚᱱᱟ ᱡᱤᱱᱤᱥ ᱜᱮᱠᱚ ᱢᱮᱱ ᱠᱮᱜᱼᱟ᱾ ᱛᱚ ᱛᱮᱦᱮᱧ ᱡᱩᱫᱤ ᱚᱱᱟ ᱡᱟᱭᱜᱟ ᱨᱮ ᱵᱟᱝ ᱦᱩᱭ ᱫᱟᱲᱮᱭᱟᱜᱼᱟ, ᱮᱱᱠᱷᱟᱱ ᱪᱮᱫ ᱯᱚᱫᱚᱠᱷᱮᱯ ᱵᱚᱱ ᱤᱫᱤᱭᱟ ᱟᱜᱟᱢ ᱫᱤᱱ ᱨᱮ? ᱟᱞᱮ ᱢᱟ ᱯᱚᱫᱚᱠᱷᱮᱯ ᱱᱟᱦᱟᱜ ᱱᱚᱝᱠᱟ ᱞᱮ ᱢᱮᱱ ᱟᱠᱟᱜᱼᱟ, ᱡᱩᱫᱤ ᱚᱱᱟ ᱡᱟᱭᱜᱟ ᱨᱮ ᱵᱟᱭ ᱦᱩᱭᱩᱜᱼᱟ, ᱮᱱᱠᱷᱟᱱ ᱫᱚ ᱠᱚᱞᱮᱠᱴᱚᱨ, ᱥᱚᱵ ᱠᱚᱞᱮᱠᱴᱚᱨ ᱩᱱᱠᱩ ᱵᱚ ᱮᱢᱟ ᱠᱚᱣᱟ ᱟᱨ ᱢᱤᱫᱴᱟᱝ ᱫᱚᱨᱠᱷᱟᱥᱛᱚ᱾ ᱩᱱᱠᱩ ᱡᱟᱦᱟᱱᱟᱜ ᱠᱚ ᱪᱤᱠᱟᱹᱭᱟ, ᱪᱤᱠᱟᱹᱭᱟᱠᱚ᱾ ᱟᱨ ᱟᱫᱚ ᱱᱚᱨᱮᱱᱟᱛᱷ ᱥᱚᱨᱮᱱ, ᱟᱹᱞᱤᱧ ᱫᱚ ᱠᱩᱞᱟᱹᱭᱡᱚᱲ ᱟᱹᱛᱩ ᱨᱤᱱᱤᱡ ᱵᱟᱥᱤᱱᱫᱟ ᱠᱟᱱᱟᱞᱤᱧ᱾ ᱛᱚ ᱜᱚᱢᱠᱮ, ᱛᱮᱦᱮᱧ ᱱᱚᱣᱟ ᱵᱤᱰᱤᱳ ᱚᱯᱷᱤᱥ ᱪᱮᱫᱟᱜ ᱵᱚ ᱦᱮᱡ ᱞᱮᱱ ᱛᱟᱦᱮᱸᱫ? ᱵᱤᱰᱤᱳ ᱚᱯᱷᱤᱥ ᱚᱱᱟ ᱠᱷᱟᱹᱛᱤᱨ ᱵᱚ ᱦᱮᱡ ᱞᱮᱱᱟ, ᱟᱵᱚ ᱢᱟ ᱵᱤᱨ ᱫᱤᱥᱚᱢ ᱦᱚᱲ ᱠᱟᱱᱟ ᱵᱚ᱾ ᱚᱱᱟ ᱠᱩᱞᱟᱹᱭᱡᱚᱲ ᱢᱟᱲᱟᱝ ᱨᱮ 15 ᱥᱮᱨᱢᱟ ᱢᱟᱲᱟᱝ ᱨᱮ ᱚᱱᱟ ᱟᱫᱷᱟ ᱨᱟᱥᱛᱟ ᱦᱩᱭ ᱞᱮᱱᱟ, ᱠᱚᱝᱠᱨᱤᱴ ᱨᱟᱥᱛᱟ ᱦᱩᱭ ᱞᱮᱱᱟ᱾ ᱛᱚ ᱟᱹᱰᱤ ᱱᱮᱦᱚᱨ ᱵᱟᱲᱟ ᱠᱟᱛᱮ, ᱪᱮᱭᱟᱨᱢᱮᱱ ᱴᱷᱮᱱ ᱱᱮᱦᱚᱨ ᱵᱟᱲᱟ ᱠᱟᱛᱮ, ᱪᱮᱭᱟᱨᱢᱮᱱ ᱢᱮᱰᱟᱢ ᱱᱚᱣᱟ 15/5/2022 ᱨᱮ ᱢᱤᱫᱴᱟᱝ ᱢᱤᱴᱤᱝ ᱦᱩᱭ ᱞᱮᱱᱟ᱾ ᱚᱱᱟ ᱢᱤᱴᱤᱝ ᱨᱮ ᱩᱱᱤ ᱟᱞᱮ ᱢᱮᱛᱟᱫ ᱞᱮ ᱛᱟᱦᱮᱸ ᱠᱟᱱ, ᱱᱚᱜᱼᱚ ᱱᱚᱣᱟ ᱡᱟᱭᱜᱟ ᱨᱮ ᱱᱚᱜᱼᱚ ᱱᱚᱣᱟ ᱦᱚᱨ ᱫᱚ ᱱᱚᱣᱟ ᱫᱚᱵᱚ ᱠᱚᱝᱠᱨᱤᱴ ᱨᱟᱥᱛᱟᱭᱟ᱾ ᱥᱟᱶᱛᱮ ᱚᱱᱟ ᱡᱟᱭᱜᱟ ᱠᱚᱦᱚᱸ ᱟᱹᱠᱤᱱ ᱠᱤᱱ ᱴᱷᱟᱹᱣᱠᱟᱹ ᱩᱛᱟᱹᱨ ᱞᱮᱫᱼᱟ ᱡᱮ ᱱᱚᱰᱮ ᱠᱷᱚᱱ ᱱᱚᱰᱮ ᱱᱟᱦᱟᱜ ᱠᱚᱝᱠᱨᱤᱴ ᱨᱟᱥᱛᱟᱜᱼᱟ ᱱᱟᱦᱟᱜ᱾ ᱦᱮᱞᱮ ᱱᱮᱜᱼᱮ ᱵᱟᱨᱥᱤᱧ ᱯᱮ ᱢᱟᱲᱟᱝ ᱨᱮᱞᱮ ᱵᱟᱲᱟᱭ ᱠᱮᱜᱼᱟ ᱡᱮ ᱚᱱᱟ ᱡᱮ ᱠᱚᱝᱠᱨᱤᱴ ᱨᱟᱥᱛᱟ ᱦᱩᱭᱩᱜ ᱠᱟᱛᱷᱟ ᱞᱟᱛᱟᱨ ᱴᱚᱞᱟ ᱨᱮ, ᱚᱱᱟ ᱵᱟᱝ, ᱚᱸᱰᱮ ᱵᱟᱝ ᱦᱩᱭ ᱠᱟᱛᱮ ᱚᱱᱟ ᱫᱚ ᱮᱴᱟᱜ ᱴᱚᱞᱟ ᱨᱮ ᱦᱩᱭ ᱟᱠᱟᱱᱟ᱾ ᱛᱚ ᱟᱞᱮᱭᱟᱜ ᱟᱹᱛᱩ ᱠᱷᱚᱱᱟᱜ ᱟᱞᱮᱭᱟᱜ ᱫᱟᱹᱵᱤ ᱛᱟᱦᱮᱸᱭᱮᱱᱟ ᱡᱮ ᱟᱞᱮ ᱡᱮ ᱠᱚᱝᱠᱨᱤᱴ ᱨᱟᱥᱛᱟ ᱦᱩᱭᱩᱜ ᱨᱮᱱᱟᱜ ᱠᱟᱛᱷᱟ, ᱚᱱᱟ ᱫᱚ ᱱᱤᱦᱟᱹᱛᱤ ᱦᱩᱭᱩᱜ ᱢᱟ᱾ ᱟᱨ ᱩᱱ ᱥᱮᱫᱟᱭ ᱠᱷᱚᱱ ᱱᱚᱜᱼᱚᱭ 15 ᱥᱮᱨᱢᱟ ᱦᱩᱭᱱᱟ, ᱚᱱᱟ ᱢᱟᱱᱮ ᱟᱹᱛᱩ ᱨᱮᱫᱚ ᱦᱚᱨ ᱜᱮ ᱵᱟᱹᱱᱩᱜ ᱟᱱᱟ, ᱠᱚᱝᱠᱨᱤᱴ ᱨᱟᱥᱛᱟ ᱜᱮ ᱵᱟᱹᱱᱩᱜ ᱟᱱᱟ, ᱚᱱᱟ ᱞᱚᱥᱚᱫ ᱛᱮᱞᱮ ᱚᱱᱠᱟ ᱛᱮᱞᱮ ᱛᱟᱲᱟᱢᱮᱜᱼᱟ᱾ ᱚᱱᱟᱛᱮ ᱟᱞᱮ ᱚᱱᱟ ᱦᱚᱨ ᱞᱮ ᱧᱟᱢ ᱠᱟᱱᱟ᱾ ᱥᱟᱶᱛᱮ ᱱᱚᱜᱼᱚ ᱱᱟ ᱡᱮ ᱠᱟᱹᱢᱤ ᱡᱮ ᱡᱟᱦᱟᱸᱭ ᱢᱟᱱᱮ ᱱᱚᱰᱮ ᱠᱷᱚᱱ ᱦᱟᱸᱰᱮ ᱟᱠᱟᱫ ᱠᱚ, ᱵᱟᱝᱢᱟ ᱠᱚ ᱵᱟᱲᱟᱭ ᱠᱟᱛᱮ ᱦᱚᱸ ᱵᱟᱝ ᱵᱟᱲᱟᱭ ᱠᱟᱛᱮ ᱦᱚᱸ, ᱚᱱᱟ ᱫᱚ ᱩᱱᱤ ᱫᱳᱥᱤ ᱵᱤᱨᱩᱫᱽ ᱨᱮ ᱱᱤᱦᱟᱹᱛᱤ ᱢᱟᱱᱮ ᱫᱚᱱᱰᱚ ᱫᱚᱭ ᱧᱟᱢ ᱢᱟ, ᱤᱱᱟᱹᱜᱮ ᱟᱞᱮᱭᱟᱜ ᱱᱮᱦᱚᱨ ᱫᱚ᱾ ᱛᱚ ᱵᱤᱰᱤᱳ ᱴᱷᱮᱱ ᱛᱮᱦᱮᱧ ᱟᱵᱚ ᱵᱤᱰᱤᱳ ᱪᱮᱫ ᱟᱥᱣᱟᱥᱚᱱ ᱮ ᱮᱢᱟᱫ ᱵᱚᱱᱟ? ᱵᱤᱰᱤᱳ ᱜᱚᱢᱠᱮ ᱫᱚᱨᱠᱷᱟᱥᱛᱚ ᱞᱮ ᱮᱢᱟᱫ ᱫᱮᱭᱟ, ᱮᱢ ᱠᱟᱛᱮ ᱩᱱᱤ ᱢᱮᱱ ᱠᱮᱫ, "ᱤᱧ ᱢᱟ ᱚᱱᱟ ᱵᱟᱹᱧ ᱵᱟᱲᱟᱭᱟ, ᱛᱚ ᱤᱧᱡᱤᱱᱤᱭᱟᱨ ᱥᱟᱨ ᱨᱤᱯᱳᱨᱴ ᱱᱟᱦᱟᱜ ᱤᱢᱟᱹᱧᱟ ᱱᱟᱦᱟᱜ, ᱚᱱᱟ ᱨᱤᱯᱳᱨᱴ ᱧᱟᱢ ᱠᱟᱛᱮ ᱱᱟᱦᱟᱜ ᱡᱟᱦᱟᱱᱟᱜ ᱯᱚᱫᱚᱠᱷᱮᱯ ᱤᱧ ᱤᱫᱤᱭᱟ᱾" ᱛᱚ ᱟᱞᱮᱭᱟᱜ ᱛᱟᱦᱮᱸᱭᱮᱱᱟ, ᱡᱩᱫᱤ ᱩᱱᱤ ᱡᱩᱫᱤ ᱯᱚᱫᱚᱠᱷᱮᱯ ᱵᱟᱭ ᱤᱫᱤᱭᱟ, ᱚᱱᱟ ᱦᱚᱸᱞᱮ ᱢᱮᱱ ᱟᱠᱟᱫᱼᱟ ᱡᱮ ᱱᱚᱣᱟ ᱛᱮᱦᱮᱧ ᱫᱟᱹᱵᱤ ᱥᱟᱠᱟᱢ ᱡᱟᱦᱟᱸ ᱞᱮ ᱮᱢ ᱟᱠᱟᱫᱼᱟ, ᱚᱱᱟ ᱦᱚᱸ ᱢᱤᱫᱴᱟᱝ ᱠᱚᱯᱤ ᱫᱚ ᱱᱟᱦᱟᱜ ᱠᱚᱞᱮᱠᱴᱚᱨ ᱞᱮ ᱮᱢᱟᱭ ᱠᱟᱱᱟ, ᱥᱟᱵ ᱠᱚᱞᱮᱠᱴᱚᱨ ᱞᱮ ᱮᱢᱟᱭ ᱠᱟᱱᱟ, ᱟᱨ ᱮᱢᱮᱞᱮ ᱦᱚᱸᱞᱮ ᱮᱢᱟᱭ ᱠᱟᱱᱟ᱾ ᱡᱩᱫᱤ 15 ᱢᱟᱦᱟ ᱵᱷᱤᱛᱨᱤ ᱨᱮ ᱡᱩᱫᱤ ᱵᱟᱭ ᱠᱟᱹᱢᱤᱭᱟ, ᱮᱱᱠᱷᱟᱱ ᱫᱚ ᱟᱞᱮ ᱫᱚ ᱯᱩᱱᱭᱟᱹ ᱟᱨᱦᱚᱸ ᱠᱚᱞᱮᱠᱴᱚᱨ ᱢᱤᱫᱴᱟᱝ ᱟᱨᱦᱚᱸ ᱨᱤᱢᱟᱭᱤᱱᱰᱟᱨ ᱞᱮ ᱮᱢᱟᱭᱟ, ᱥᱟᱶᱛᱮ ᱵᱤᱰᱤᱳ ᱴᱷᱮᱱ ᱟᱨ ᱦᱮᱡ ᱠᱟᱛᱮ ᱟᱨᱞᱮ ᱱᱮᱦᱚᱨᱚᱜᱼᱟ ᱡᱮ ᱚᱱᱟ ᱨᱟᱥᱛᱟ ᱫᱚ ᱪᱮᱫ ᱯᱮ ᱪᱮᱠᱟ ᱠᱮᱜᱼᱟ᱾ ᱟᱫᱚ ᱩᱱᱤ ᱢᱟᱭ ᱢᱮᱱ ᱠᱮᱜᱼᱟ, "ᱤᱧ ᱢᱟ ᱵᱟᱹᱧ ᱵᱟᱲᱟᱭᱟ, ᱛᱚᱵᱮ ᱤᱧᱡᱤᱱᱤᱭᱟᱨ ᱜᱮ ᱚᱱᱟ ᱠᱚᱢᱟᱭ ᱠᱟᱹᱢᱤ ᱟᱠᱟᱫ, ᱛᱚᱵᱮ ᱚᱱᱟ ᱨᱤᱯᱳᱨᱴ ᱦᱮᱡ ᱞᱮᱱᱠᱷᱟᱱ ᱫᱚ ᱤᱧ ᱱᱚᱣᱟ ᱨᱮᱭᱟᱜ ᱯᱚᱫᱚᱠᱷᱮᱯ ᱤᱧ ᱤᱫᱤᱭᱟ᱾" ᱛᱚ ᱛᱮᱦᱮᱧ ᱤᱧᱡᱤᱱᱤᱭᱟᱨ ᱯᱮ ᱵᱷᱮᱴᱟᱣ ᱞᱮᱫᱟ ᱪᱮ ᱵᱟᱝ? ᱩᱱᱤ ᱫᱚ ᱵᱟᱹᱱᱩᱜ ᱮᱭᱟ, ᱟᱞᱮ ᱫᱚ ᱵᱟᱞᱮ ᱵᱷᱮᱴᱟᱣ ᱠᱮᱫᱮᱭᱟ᱾ ᱩᱱᱤ ᱫᱚ ᱱᱟᱦᱟᱜ ᱵᱤᱰᱤᱳ ᱜᱮ ᱚᱱᱟ ᱠᱟᱛᱷᱟ ᱫᱚᱭ ᱢᱮᱱ ᱠᱮᱜᱼᱟ ᱡᱮ ᱤᱧᱡᱤᱱᱤᱭᱟᱨ ᱡᱟᱦᱟᱸᱭ ᱢᱮᱱᱟ ᱱᱟᱦᱟᱜ, ᱚᱱᱟ ᱤᱧ ᱯᱚᱫᱚᱠᱷᱮᱯ ᱤᱧ ᱤᱫᱤᱭᱟ᱾ ᱛᱚ ᱛᱮᱦᱮᱧ ᱟᱹᱵᱤᱱ ᱪᱮᱫ ᱵᱤᱱ ᱢᱮᱱᱟ? ᱛᱮᱦᱮᱧᱟᱜ ᱟᱯᱮ ᱴᱚᱞᱟ ᱨᱮ ᱢᱤᱫᱴᱟᱝ ᱠᱟᱹᱢᱤ ᱦᱩᱭᱩᱜ ᱨᱮᱭᱟᱜ ᱛᱟᱦᱮᱸ ᱠᱟᱱᱟ, ᱛᱚ ᱵᱟᱝ ᱦᱩᱭ ᱞᱮᱱᱟ, ᱛᱚ ᱚᱱᱟ ᱤᱫᱤ ᱠᱟᱛᱮ ᱟᱹᱵᱤᱱ ᱪᱮᱫ ᱵᱤᱱ ᱢᱮᱱᱟ? ᱟᱹᱞᱤᱧ ᱫᱚ ᱚᱱᱟ ᱨᱮᱭᱟᱜ ᱫᱟᱹᱵᱤ ᱫᱚ ᱛᱟᱦᱮᱱᱟ, ᱚᱱᱟ ᱠᱩᱞᱟᱹᱡᱳᱨ ᱞᱟᱛᱟᱨ ᱴᱚᱞᱟ ᱨᱮ ᱠᱚᱝᱠᱨᱤᱴ ᱨᱟᱥᱛᱟ ᱫᱚ ᱡᱟᱹᱨᱩᱲ ᱦᱩᱭᱩᱜ ᱢᱟ᱾ ᱟᱨ ᱩᱱᱤ ᱡᱟᱦᱟᱸᱭ ᱚᱱᱟ ᱚᱸᱰᱮᱱᱟᱜ ᱠᱟᱹᱢᱤ ᱦᱟᱱᱛᱮ ᱱᱟᱛᱮ ᱟᱠᱟᱫ, ᱩᱱᱤ ᱦᱚᱸ ᱢᱤᱫᱴᱟᱝ ᱫᱚᱱᱰᱚ ᱫᱚᱭ ᱧᱟᱢ ᱢᱟ᱾